ᱦᱮᱞᱳ, ᱥᱟᱱᱟᱢ ᱠᱚ ᱡᱚᱦᱟᱨ᱾ ᱤᱧ ᱜᱮ ᱥᱩᱱᱤᱞ ᱥᱚᱨᱮᱱ, ᱫᱟ ᱥᱩᱱᱤᱞ ᱥᱚᱨᱮᱱ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱫᱚᱧ ᱧᱮᱞ ᱦᱚᱪᱚ ᱵᱚᱱᱟ ᱟᱵᱚ ᱵᱷᱟᱨᱚᱛ ᱫᱤᱥᱚᱢ ᱨᱮᱭᱟᱜ ᱜᱮ ᱢᱤᱫ ᱨᱟᱡᱽ, ᱦᱩᱰᱤᱧ ᱢᱟᱨᱟᱝ ᱜᱳᱣᱟ ᱨᱮᱭᱟᱜ ᱪᱤᱛᱟᱹᱨ, ᱡᱟᱦᱟᱸᱛᱮ ᱟᱵᱚ ᱡᱩᱫᱟᱹ ᱡᱩᱫᱟᱹ ᱮᱞᱟᱠᱟ, ᱡᱩᱫᱟᱹ ᱡᱩᱫᱟᱹ ᱥᱴᱮᱴ, ᱨᱟᱡᱽ ᱨᱮᱱ ᱠᱟᱱᱟ ᱵᱚᱱ᱾ ᱢᱮᱱᱠᱷᱟᱱ ᱱᱚᱰᱮ ᱢᱤᱫᱴᱮᱱ ᱡᱤᱱᱤᱥ ᱤᱧ ᱧᱮᱞ ᱠᱮᱫᱟ, ᱡᱟᱦᱟᱸ ᱫᱚ ᱟᱹᱰᱤ ᱦᱟᱦᱟᱲᱟᱧ ᱵᱩᱡᱷᱟᱹᱣ ᱠᱮᱫᱟ᱾ ᱵᱚᱞᱮ, ᱵᱟᱲᱟᱭ ᱜᱮᱭᱟᱵᱚᱱ, ᱤᱧ ᱡᱷᱟᱲᱠᱷᱚᱸᱰ ᱨᱮᱭᱟᱜ ᱯᱟᱹᱠᱩᱲ ᱡᱮᱞᱟ ᱠᱷᱚᱱ ᱠᱟᱹᱱᱟᱹᱧ᱾ ᱟᱨ ᱟᱵᱚᱣᱟᱜ ᱨᱟᱡᱽ ᱨᱮ ᱟᱵᱚᱨᱮᱱ ᱥᱚᱨᱠᱟᱨ ᱢᱮᱱᱟᱭᱟ, ᱥᱮ ᱟᱵᱚᱨᱮᱱ ᱜᱮ ᱦᱚᱲ ᱠᱚ ᱥᱚᱨᱠᱟᱨᱚᱜ ᱠᱟᱱᱟ᱾ ᱟᱨ ᱟᱵᱚ ᱯᱚᱧᱪᱟᱭᱮᱛ ᱞᱮᱵᱮᱞ ᱨᱮ ᱯᱚᱧᱪᱟᱭᱮᱛ ᱵᱷᱳᱴ ᱦᱩᱭᱩᱜ ᱠᱟᱱ ᱛᱟᱵᱚᱱᱟ᱾ ᱟᱨ ᱟᱵᱚᱣᱟᱜ ᱨᱟᱡᱽ ᱨᱮ ᱟᱵᱚᱣᱟᱜ ᱟᱹᱭᱫᱟᱹᱨᱤ ᱤᱭᱟᱹᱛᱮ ᱢᱩᱠᱷᱤᱭᱟᱹ ᱵᱚᱱ ᱵᱮᱱᱟᱣᱮᱫ ᱠᱚᱣᱟ᱾ ᱢᱮᱱᱠᱷᱟᱱ ᱱᱚᱰᱮ ᱦᱮᱡ ᱠᱟᱛᱮ ᱢᱤᱫᱴᱮᱱ ᱡᱤᱱᱤᱥ ᱤᱧ ᱧᱮᱞ ᱠᱮᱫᱟ, ᱡᱟᱦᱟᱸᱛᱮ ᱟᱹᱰᱤᱧ ᱯᱨᱚᱵᱷᱟᱵᱤᱛ ᱮᱱᱟ᱾ ᱱᱚᱜᱼᱚᱭ ᱱᱚᱣᱟ ᱫᱚ ᱯᱚᱧᱪᱟᱭᱮᱛ ᱮᱨᱤᱭᱟ ᱠᱟᱱᱟ, ᱡᱟᱦᱟᱸ ᱨᱮ ᱜᱮᱢ ᱨᱮᱭᱟᱜ ᱥᱩᱵᱤᱫᱷᱟ ᱢᱮᱱᱟᱜᱼᱟ᱾ ᱜᱮᱢ ᱢᱟᱱᱮ ᱵᱚᱰᱤ ᱵᱤᱞᱰᱟᱨ ᱠᱚ ᱞᱟᱹᱜᱤᱫ᱾ ᱱᱚᱜᱼᱚᱭ ᱧᱮᱞ ᱫᱟᱲᱮᱭᱟᱜ ᱠᱟᱱᱟ ᱯᱮ, ᱥᱮ ᱯᱳᱥᱴ ᱨᱮᱭᱟᱜ, ᱵᱟᱠᱷᱟᱡ ᱫᱚ ᱠᱷᱮᱞ ᱠᱩᱫ ᱥᱮ ᱤᱛᱟᱹ ᱨᱟᱱ ᱨᱮᱭᱟᱜ ᱥᱟᱱᱟᱢ ᱞᱮᱠᱟᱱᱟᱜ ᱵᱮᱵᱚᱥᱛᱷᱟ ᱱᱚᱰᱮ ᱢᱮᱱᱟᱜᱼᱟ᱾ ᱚᱱᱟ ᱯᱚᱧᱪᱟᱭᱮᱛ ᱵᱷᱚᱵᱚᱱ ᱠᱟᱱᱟ, ᱥᱤᱥᱤ ᱠᱮᱢᱮᱨᱟ ᱨᱮᱱᱟᱜ ᱵᱮᱵᱚᱥᱛᱷᱟ ᱢᱮᱱᱟᱜᱼᱟ, ᱟᱨ ᱚᱱᱠᱟ ᱢᱤᱴᱤᱝ ᱦᱚᱞ ᱮᱢᱟᱱ ᱢᱮᱱᱟᱜᱼᱟ, ᱥᱟᱶᱛᱮ ᱫᱩᱲᱩᱵᱟᱜ ᱱᱚᱰᱮ ᱮᱢᱟᱱ ᱛᱮᱭᱟᱜ ᱥᱩᱵᱤᱫᱷᱟ ᱢᱮᱱᱟᱜᱼᱟ, ᱡᱟᱦᱟᱸᱛᱮ ᱟᱵᱚᱣᱟᱜ ᱨᱟᱡᱽ ᱨᱮ, ᱟᱵᱚᱣᱟᱜ ᱯᱚᱧᱪᱟᱭᱮᱛ ᱠᱚᱨᱮ ᱱᱚᱝᱠᱟᱱᱟᱜ ᱡᱤᱱᱤᱥ ᱫᱚ ᱵᱟᱝ ᱧᱮᱞᱚᱜ ᱠᱟᱱᱟ᱾ ᱚᱱᱟ ᱥᱟᱶᱛᱮ ᱱᱚᱰᱮ ᱫᱩᱲᱩᱵ ᱵᱟᱲᱟᱜ ᱞᱟᱹᱜᱤᱫ ᱦᱚᱸ ᱟᱹᱰᱤ ᱢᱚᱡᱽ ᱡᱟᱭᱜᱟ ᱢᱮᱱᱟᱜᱼᱟ᱾ ᱥᱟᱶ ᱥᱟᱶᱛᱮ ᱧᱮᱞ ᱦᱚᱪᱚ ᱵᱚᱱᱟ ᱢᱤᱫ ᱯᱞᱮ ᱜᱨᱟᱣᱩᱱᱰ, ᱡᱟᱦᱟᱸ ᱫᱚ ᱵᱚᱞ ᱜᱟᱛᱮᱜ ᱴᱟᱺᱰᱤ ᱵᱚᱱ ᱢᱮᱛᱟᱜ ᱠᱟᱱᱟ᱾ ᱱᱚᱣᱟ ᱨᱮ ᱜᱟᱛᱮᱜ ᱞᱟᱹᱜᱤᱫ ᱟᱞᱟᱜᱽ ᱜᱮ ᱯᱳᱥᱴ ᱢᱮᱱᱟᱜᱼᱟ, ᱟᱨ ᱯᱮᱱᱟᱞᱴᱤ ᱥᱚᱴ ᱞᱟᱹᱜᱤᱫ ᱦᱚᱸ ᱡᱩᱫᱟᱹ ᱛᱮ ᱠᱚ ᱵᱮᱱᱟᱣ ᱟᱠᱟᱫᱟ, ᱡᱟᱦᱟᱸᱛᱮ ᱟᱢ ᱪᱟᱠᱟ ᱥᱤᱥᱴᱮᱢ ᱠᱟᱱᱟ, ᱚᱱᱟ ᱫᱚ ᱴᱷᱮᱞᱟᱣ ᱚᱪᱚ ᱫᱟᱲᱮᱭᱟᱜ ᱟᱢ, ᱥᱟᱭᱤᱰ ᱫᱟᱲᱮᱭᱟᱜ ᱟᱢ᱾ ᱟᱨ ᱟᱹᱰᱤ ᱢᱚᱡᱽ ᱠᱚ ᱜᱷᱮᱨᱟᱣ ᱠᱟᱫᱟ᱾ ᱥᱟᱶᱛᱮ ᱱᱚᱰᱮ ᱠᱞᱟᱵᱽ ᱚᱲᱟᱜ ᱢᱮᱱᱟᱜᱼᱟ, ᱡᱟᱦᱟᱸ ᱫᱚ ᱥᱟᱢᱟᱝ ᱨᱮ ᱞᱟᱹᱴᱩ ᱢᱟᱨᱟᱝ ᱚᱲᱟᱜ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱢᱤᱫ ᱠᱞᱟᱵᱽ ᱚᱲᱟᱜ ᱠᱟᱱᱟ᱾ ᱟᱨ ᱱᱚᱰᱮ ᱠᱳᱪ ᱦᱚᱸ ᱢᱮᱱᱟᱜ ᱠᱚᱣᱟ, ᱡᱟᱦᱟᱸ ᱫᱚ ᱥᱮᱛᱟᱜ ᱠᱷᱚᱱ ᱠᱚ ᱠᱳᱪᱮᱫ ᱠᱚᱣᱟ᱾ ᱟᱨ ᱟᱹᱰᱤ ᱢᱚᱡᱽ ᱱᱚᱰᱮ ᱦᱮᱡ ᱠᱟᱛᱮ ᱧᱮᱞ ᱠᱮᱫᱟ ᱴᱟᱺᱰᱤ, ᱟᱹᱰᱤ ᱢᱚᱡᱽ ᱴᱟᱺᱰᱤ ᱠᱚᱧ ᱧᱮᱞ ᱠᱮᱫᱟ᱾ ᱥᱟᱭᱤᱰ ᱨᱮ ᱠᱚᱲᱟ ᱠᱚ ᱪᱮᱫ ᱞᱮᱠᱟ ᱱᱚᱜᱼᱚᱭ ᱠᱚ ᱥᱟᱭᱤᱰ ᱠᱟᱱᱟ, ᱴᱷᱮᱞᱟ ᱩᱰᱩᱠ ᱠᱟᱛᱮ ᱠᱚ ᱥᱟᱭᱤᱰ ᱠᱟᱜ ᱠᱟᱱᱟ᱾ ᱱᱤᱛᱚᱜ ᱠᱚ ᱜᱟᱛᱮᱜᱼᱟ ᱯᱟᱥᱮᱡ ᱵᱩᱡᱷᱟᱹᱜ ᱠᱟᱱᱟ᱾ ᱟᱨ ᱨᱳᱡᱽ ᱜᱮ ᱱᱚᱝᱠᱟ ᱥᱮᱛᱟᱜ ᱠᱚ ᱯᱨᱮᱠᱴᱤᱥᱚᱜ ᱠᱟᱱᱟ᱾ ᱟᱠᱚᱥ ᱨᱮᱱᱟᱜ ᱵᱮᱵᱚᱥᱛᱷᱟ ᱢᱮᱱᱟᱜᱼᱟ, ᱠᱚᱲᱟ ᱠᱚ ᱴᱨᱮᱱᱚᱜ ᱠᱟᱱᱟ᱾ ᱟᱨ ᱵᱟᱲᱟᱭ ᱜᱮᱭᱟᱵᱚᱱ ᱞᱟᱹᱴᱩ ᱞᱟᱹᱴᱩ ᱴᱩᱨᱱᱟᱢᱮᱱᱴ ᱨᱮ ᱜᱳᱣᱟ ᱨᱮᱭᱟᱜ ᱦᱚᱸ ᱴᱤᱢ ᱢᱮᱱᱟᱜᱼᱟ᱾ ᱢᱮᱱᱠᱷᱟᱱ ᱟᱵᱚ ᱪᱷᱮᱛᱨᱚ ᱨᱮᱱᱟᱜ ᱟᱹᱰᱤ ᱩᱛᱟᱹᱨ ᱠᱷᱤᱞᱟᱲᱤ ᱢᱮᱱᱟᱜ ᱠᱚᱣᱟ, ᱠᱷᱮᱞᱳᱰ ᱠᱟᱱᱟ ᱠᱚ ᱥᱮᱵᱚᱱ ᱠᱷᱮᱞᱳᱰ ᱦᱚᱪᱚᱭᱮᱫ ᱠᱚᱣᱟ ᱞᱟᱠᱷ ᱞᱟᱠᱷ ᱴᱟᱠᱟ ᱨᱮᱭᱟᱜ, ᱢᱮᱱᱠᱷᱟᱱ ᱱᱚᱝᱠᱟᱱᱟᱜ ᱥᱩᱵᱤᱫᱷᱟ ᱫᱚ ᱵᱟᱹᱱᱩᱜᱼᱟ᱾ ᱚᱱᱟᱛᱮ ᱡᱟᱦᱟᱸᱭ ᱠᱚ ᱯᱷᱩᱴᱵᱚᱞ ᱞᱟᱵᱷᱟᱨ ᱠᱟᱱᱟ ᱯᱮ, ᱫᱟᱭᱟ ᱠᱟᱛᱮ ᱯᱮ ᱠᱩᱥᱤᱭᱟᱜ ᱠᱟᱱ ᱠᱷᱟᱱ ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱤᱧ ᱥᱚᱸᱜᱮ ᱨᱮ ᱥᱤᱝᱜᱟᱨᱴᱤ ᱴᱚᱴᱷᱟ ᱨᱮᱱ ᱢᱤᱫ, ᱱᱩᱭ ᱦᱚᱸ ᱢᱤᱫ ᱯᱷᱩᱴᱵᱚᱞ ᱞᱟᱵᱷᱟᱨ ᱠᱟᱱᱟᱭ᱾ ᱟᱨ ᱢᱤᱫ ᱵᱟᱨ ᱠᱟᱛᱷᱟ ᱯᱮ ᱟᱸᱡᱚᱢ ᱛᱟᱭᱟ ᱵᱚᱱ, ᱱᱚᱸᱰᱮᱱᱟᱜ ᱵᱚᱞ ᱜᱟᱛᱮᱜ ᱴᱟᱺᱰᱤ ᱧᱮᱞ ᱠᱟᱛᱮ ᱪᱮᱫ ᱞᱮᱠᱟᱭ ᱵᱩᱡᱷᱟᱹᱣ ᱮᱫᱟ, ᱥᱮ ᱱᱚᱸᱰᱮ ᱟᱵᱚ ᱥᱮᱱᱟᱜ ᱱᱚᱸᱰᱮ ᱪᱮᱫ ᱵᱷᱮᱜᱟᱨ ᱢᱮᱱᱟᱜᱼᱟ, ᱟᱵᱚ ᱪᱤᱠᱟᱹᱛᱮ ᱚᱱᱠᱟ ᱵᱟᱵᱚᱱ ᱰᱮᱵᱷᱞᱚᱯ ᱫᱟᱲᱮᱭᱟᱜ ᱠᱟᱱᱟ᱾ ᱠᱷᱟᱹᱞᱤ ᱵᱚᱞ ᱢᱟ ᱟᱹᱰᱤ ᱡᱳᱨ ᱵᱚᱱ ᱜᱟᱛᱮᱜᱼᱟ, ᱟᱹᱰᱤ ᱡᱳᱨ ᱠᱚ ᱜᱟᱛᱮᱜ ᱠᱟᱱᱟ, ᱟᱹᱰᱤ ᱡᱳᱨ ᱵᱚᱱ ᱜᱟᱛᱮ ᱦᱚᱪᱚᱭᱮᱫ ᱠᱚᱣᱟ, ᱢᱮᱱᱠᱷᱟᱱ ᱱᱚᱸᱰᱮᱱᱟᱜ ᱡᱟᱦᱟᱸ ᱫᱚ ᱯᱞᱮ ᱜᱨᱟᱣᱩᱱᱰ ᱠᱟᱱᱟ ᱟᱨ ᱟᱵᱚ ᱥᱮᱱᱟᱜ ᱯᱞᱮ ᱜᱨᱟᱣᱩᱱᱰ ᱨᱮ ᱪᱮᱫ ᱚᱱᱛᱚᱨ ᱥᱮ ᱵᱷᱮᱜᱟᱨ ᱢᱮᱱᱟᱜᱼᱟ? ᱢᱟ ᱨᱚᱲ ᱢᱮ, ᱪᱮᱫ ᱞᱮᱠᱟᱢ ᱢᱮᱱ ᱠᱮᱫᱟ? ᱠᱷᱩᱵ ᱮᱢ ᱫᱟᱬᱟ ᱟᱹᱰᱤ ᱠᱟᱫᱟ᱾ ᱢᱚᱡᱽ ᱜᱮ ᱧᱮᱞᱚᱜ ᱠᱟᱱᱟ ᱴᱟᱺᱰᱤ ᱦᱚᱸ, ᱟᱨ ᱱᱚᱜᱼᱚᱭ ᱨᱟᱸᱜᱟᱣ ᱧᱚᱜ ᱨᱚᱲ ᱢᱮ, ᱵᱟᱠᱚ ᱟᱸᱡᱚᱢ ᱮᱫᱟ᱾ ᱢᱚᱡᱽ ᱜᱮ ᱴᱟᱺᱰᱤ ᱧᱮᱞᱚᱜ ᱠᱟᱱᱟ ᱟᱨ ᱜᱟᱛᱮᱜ ᱠᱟᱱᱟ ᱠᱚ ᱢᱚᱡᱽ ᱜᱮ, ᱥᱮᱠᱚ ᱟᱵᱷᱭᱟᱥ ᱫᱟ᱾ ᱠᱚᱲᱟ ᱠᱚᱧ ᱧᱮᱞᱮᱫ ᱠᱚᱣᱟ, ᱱᱤᱭᱟᱹ ᱯᱷᱟᱥᱴ ᱵᱟᱨᱤᱧ ᱦᱮᱡ ᱟᱠᱟᱱ ᱛᱮ᱾ ᱵᱚᱞᱮ ᱟᱵᱚ ᱥᱮᱫ ᱨᱮ ᱤᱱᱟᱹᱜ ᱡᱟᱹᱥᱛᱤ ᱵᱚᱞ ᱠᱚ ᱜᱟᱛᱮᱜᱼᱟ, ᱦᱮᱸ᱾ ᱢᱮᱱᱠᱷᱟᱱ ᱴᱟᱺᱰᱤ ᱠᱚ ᱱᱚᱝᱠᱟ ᱰᱮᱵᱷᱞᱚᱯ ᱪᱤᱠᱟᱹᱛᱮ ᱵᱟᱝ ᱦᱩᱭ ᱫᱟᱲᱮᱭᱟᱜ ᱠᱟᱱᱟ? ᱞᱟᱹᱴᱩ ᱞᱟᱹᱴᱩ ᱴᱩᱨᱱᱟᱢᱮᱱᱴ ᱦᱩᱭᱩᱜ ᱠᱟᱱᱟ, ᱢᱮᱱᱠᱷᱟᱱ ᱢᱤᱫᱴᱮᱡ ᱴᱟᱺᱰᱤ ᱨᱮᱦᱚᱸ ᱱᱚᱝᱠᱟᱱᱟᱜ ᱵᱮᱵᱚᱥᱛᱷᱟ ᱵᱟᱹᱱᱩᱜᱼᱟ᱾ ᱦᱮᱸ᱾ ᱡᱮᱭᱥᱮ ᱵᱚᱱ ᱧᱮᱞ ᱞᱮᱠᱷᱟᱡ ᱯᱮᱴ ᱠᱟᱥᱟ ᱦᱩᱭᱱᱟ, ᱟᱵᱚ ᱥᱩᱨ ᱨᱮ ᱦᱩᱭᱱᱟ, ᱵᱟᱠᱷᱟᱡ ᱫᱚ ᱥᱟᱨᱡᱚᱢ ᱵᱮᱰᱟ, ᱵᱟᱠᱷᱟᱡ ᱫᱚ ᱟᱹᱞᱩ ᱵᱮᱰᱟ ᱴᱟᱺᱰᱤ ᱦᱩᱭᱱᱟ, ᱱᱚᱛᱮ ᱵᱚᱱ ᱢᱮᱱ ᱠᱮᱭᱟ ᱢᱟᱱᱮ ᱜᱳᱯᱟᱞᱯᱩᱨ, ᱟᱭᱢᱟ ᱚᱱᱠᱟᱱ ᱱᱟᱢᱟᱱᱟᱜ ᱥᱮ ᱧᱩᱛᱩᱢᱟᱱᱟᱜ ᱴᱟᱺᱰᱤ ᱠᱚ ᱢᱮᱱᱟᱜᱼᱟ᱾ ᱢᱮᱱᱠᱷᱟᱱ ᱱᱚᱰᱮ ᱡᱟᱦᱟᱸ ᱞᱮᱠᱟ ᱰᱮᱵᱷᱞᱚᱯ ᱧᱮᱞᱚᱜ ᱠᱟᱱᱟ ᱴᱟᱺᱰᱤ ᱨᱮᱭᱟᱜ, ᱚᱱᱠᱟ ᱰᱮᱵᱷᱞᱚᱯ ᱫᱚ ᱟᱵᱚ ᱥᱮᱫ ᱨᱮ ᱪᱮᱫᱟᱜ ᱵᱟᱹᱱᱩᱜᱼᱟ? ᱪᱤᱠᱟᱹᱛᱮ ᱵᱚᱞᱮ ᱚᱠᱚᱭᱟᱜ ᱠᱚᱢᱡᱩᱨᱤ, ᱱᱮᱛᱟ ᱠᱚᱣᱟᱜ ᱥᱮ ᱢᱩᱠᱷᱤᱭᱟᱹ ᱠᱚ ᱥᱮ ᱞᱳᱠᱟᱞ ᱠᱞᱟᱵᱽ ᱨᱮᱱ ᱠᱚᱲᱟ ᱠᱚᱣᱟᱜ ᱠᱚᱢᱡᱩᱨᱤ ᱥᱮ ᱢᱩᱠᱷᱤᱭᱟᱹ ᱠᱚᱣᱟᱜ? ᱟᱵᱚ ᱥᱮᱱᱟᱜ ᱫᱚ ᱢᱩᱠᱷᱤᱭᱟᱹ ᱠᱚ ᱥᱮ ᱱᱮᱛᱟ ᱠᱚᱠᱚ ᱠᱩᱨᱩᱢᱩᱴᱩ ᱞᱮᱠᱷᱟᱡ ᱫᱚ ᱦᱩᱭᱩᱜ ᱜᱮᱭᱟ ᱟᱵᱚ ᱥᱮᱫ᱾ ᱵᱟᱵᱚᱱ ᱫᱷᱮᱭᱟᱱᱟᱜ ᱠᱟᱱᱟ᱾ ᱵᱟᱵᱚᱱ ᱫᱷᱮᱭᱟᱱᱟᱜ ᱠᱟᱱᱟ᱾ ᱟᱵᱚ ᱡᱟᱹᱥᱛᱤ, ᱟᱵᱚ ᱦᱚᱲ ᱠᱚᱲᱟ ᱠᱚ ᱟᱹᱰᱤ ᱡᱟᱹᱥᱛᱤ ᱠᱷᱮᱞᱟᱲᱤ ᱢᱮᱱᱟᱜ ᱠᱚᱣᱟ, ᱜᱟᱛᱮᱜ ᱠᱟᱱᱟ ᱠᱚ, ᱢᱮᱱᱠᱷᱟᱱ ᱱᱚᱝᱠᱟᱱᱟᱜ ᱵᱮᱵᱚᱥᱛᱷᱟ ᱫᱚ ᱟᱵᱚ ᱴᱟᱺᱰᱤ ᱠᱚᱨᱮ ᱫᱚ ᱯᱟᱥᱮᱡ ᱱᱤᱛ ᱦᱟᱹᱵᱤᱡ ᱵᱟᱝ ᱧᱮᱞ ᱠᱟᱱᱟ᱾ ᱡᱟᱦᱟᱸᱭ ᱥᱮᱫ ᱫᱚ ᱠᱳᱪ ᱥᱤᱥᱴᱮᱢ, ᱱᱚᱸᱰᱮ ᱫᱚ ᱠᱳᱪ ᱨᱮᱱᱟᱜ ᱵᱮᱵᱚᱥᱛᱷᱟ ᱥᱮ ᱱᱚᱝᱠᱟ ᱯᱨᱮᱠᱴᱤᱥ ᱠᱚ ᱯᱟᱥᱮᱡ ᱵᱟᱝ ᱦᱩᱭᱩᱜ ᱠᱟᱱᱟ᱾ ᱟᱢᱟᱜ ᱧᱮᱞ ᱫᱷᱟᱨᱟ ᱨᱮ ᱪᱮᱫ ᱞᱮᱠᱟᱢ ᱵᱩᱡᱷᱟᱹᱣ ᱮᱫᱟ? ᱴᱷᱤᱠ ᱜᱮᱭᱟ, ᱱᱚᱸᱰᱮ ᱯᱨᱮᱠᱴᱤᱥ ᱞᱮᱠᱷᱟᱡ ᱫᱚ᱾ ᱵᱟᱝ, ᱵᱚᱞᱮ ᱟᱵᱚ ᱥᱮᱫ ᱨᱮ ᱱᱚᱝᱠᱟ ᱠᱳᱪ ᱨᱮᱱᱟᱜ ᱵᱮᱵᱚᱥᱛᱷᱟ ᱛᱟᱦᱮᱱ ᱠᱷᱟᱡ ᱟᱨ ᱯᱨᱮᱠᱴᱤᱥ ᱨᱮᱱᱟᱜ ᱥᱩᱵᱤᱫᱷᱟ ᱛᱟᱦᱮᱱ ᱠᱷᱟᱡ ᱟᱨᱦᱚᱸ ᱢᱚᱡᱽ ᱠᱷᱤᱞᱟᱲᱤ ᱯᱟᱥᱮᱡ ᱱᱮᱥᱱᱟᱞ, ᱤᱱᱴᱟᱨᱱᱮᱥᱱᱟᱞ ᱦᱟᱹᱵᱤᱡ ᱯᱟᱥᱮᱡ ᱠᱷᱤᱞᱟᱲᱤ ᱠᱚ ᱪᱟᱞᱟᱣ ᱠᱚᱜ ᱛᱟᱵᱚᱱᱟ, ᱦᱮᱸ᱾ ᱴᱷᱤᱠ ᱜᱮᱭᱟ᱾ ᱟᱨ ᱛᱚᱵᱮ ᱱᱚᱣᱟ ᱵᱷᱤᱰᱤᱭᱳ ᱠᱚ ᱧᱮᱞᱮᱫ ᱠᱟᱱ ᱵᱚᱞ ᱜᱟᱛᱮᱜ ᱠᱷᱤᱞᱟᱲᱤ ᱠᱚ ᱥᱮ ᱧᱮᱧᱮᱞ ᱠᱚᱲᱟ ᱠᱚ ᱟᱢ ᱪᱮᱫ ᱥᱚᱞᱦᱟ ᱮᱢᱟ ᱠᱚ ᱢᱮᱱᱫᱟ? ᱟᱢᱟᱜ ᱥᱟᱡᱮᱥᱚᱱ? ᱱᱚᱣᱟ ᱴᱟᱺᱰᱤ ᱴᱟᱺᱰᱤ ᱥᱮ ᱢᱟᱱᱮ ᱵᱚᱞ ᱜᱟᱛᱮᱜ ᱵᱟᱵᱚᱫ ᱨᱮ ᱪᱮᱫ ᱞᱮᱠᱟ? ᱵᱚᱞᱮ ᱢᱚᱡᱽ ᱜᱟᱛᱮᱜ ᱛᱟᱵᱚᱱ ᱯᱮ, ᱞᱟᱦᱟ ᱥᱮᱫ ᱛᱟᱲᱟᱢ ᱛᱟᱵᱚᱱ ᱯᱮ, ᱞᱟᱦᱟ ᱥᱮᱫ ᱜᱟᱛᱮᱜ ᱨᱮᱭᱟᱜ ᱠᱩᱨᱩᱢᱩᱴᱩᱭ ᱯᱮ ᱥᱮ ᱡᱟᱦᱟᱱᱟᱜ ᱯᱨᱳᱜᱨᱮᱥ ᱞᱟᱹᱜᱤᱫ ᱜᱟᱛᱮᱜ ᱛᱮ ᱦᱩᱭᱩᱜ ᱠᱟᱱ ᱠᱷᱟᱡ ᱦᱩᱭᱩᱜ ᱜᱮᱭᱟ, ᱟᱨ ᱠᱩᱨᱩᱢᱩᱴᱩᱭ ᱯᱮ ᱤᱱᱟᱹᱜᱮ᱾ ᱟᱨ ᱵᱚ ᱟᱸᱡᱚᱢ ᱠᱮᱫᱟ ᱱᱩᱭ ᱵᱟᱹᱵᱩ ᱨᱟᱭᱢᱚᱱ ᱟᱹᱰᱤ ᱢᱚᱡᱽ ᱠᱟᱛᱷᱟᱭ ᱞᱟᱹᱭ ᱠᱮᱫ ᱛᱟᱵᱚᱱᱟ᱾ ᱡᱟᱦᱟᱸᱭ ᱠᱷᱮᱞᱳᱰᱤᱭᱟᱹ ᱠᱟᱱᱟ ᱯᱮ, ᱡᱩᱫᱤ ᱱᱚᱣᱟ ᱴᱟᱺᱰᱤ ᱯᱮ ᱠᱩᱥᱤᱭᱟᱜ ᱠᱟᱱᱟ ᱥᱮ ᱡᱟᱦᱟᱸ ᱛᱮ ᱱᱚᱣᱟ ᱥᱩᱵᱤᱫᱷᱟ ᱱᱚᱰᱮ ᱢᱮᱱᱟᱜᱼᱟ, ᱱᱚᱣᱟ ᱠᱚ ᱥᱩᱵᱤᱫᱷᱟ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱮᱫᱟ? ᱟᱨ ᱱᱤᱛ ᱦᱚᱸ ᱥᱚᱢᱚᱭ ᱢᱮᱱᱟᱜᱼᱟ, ᱟᱵᱚ ᱟᱵᱚᱣᱟᱜ ᱴᱟᱺᱰᱤ ᱱᱚᱝᱠᱟ ᱵᱚᱱ ᱥᱟᱡᱟᱣ ᱫᱟᱲᱮᱭᱟᱜᱼᱟ᱾ ᱟᱨ ᱟᱵᱚᱨᱮᱱ ᱠᱷᱤᱞᱟᱲᱤ ᱠᱚ ᱢᱚᱡᱽ ᱛᱮ ᱵᱮᱱᱟᱣ ᱠᱚ ᱞᱟᱹᱜᱤᱫ ᱱᱚᱝᱠᱟ ᱠᱳᱪ ᱨᱮᱱᱟᱜ ᱵᱮᱵᱚᱥᱛᱷᱟ ᱵᱚᱱ ᱫᱚᱦᱚ ᱫᱟᱲᱮᱭᱟᱜᱼᱟ᱾ ᱟᱨ ᱦᱤᱡᱩᱜ ᱠᱟᱱ ᱫᱤᱱ ᱨᱮ ᱟᱵᱚᱨᱮᱱ ᱱᱚᱰᱮ ᱵᱚᱱ ᱧᱮᱞ ᱫᱟᱲᱮᱭᱟᱜ ᱠᱟᱱᱟ ᱪᱮᱫ ᱞᱮᱠᱟ ᱠᱳᱪ ᱪᱮᱫ ᱞᱮᱠᱟᱭ ᱥᱤᱠᱷᱟᱹᱣᱮᱫ ᱠᱚᱣᱟ, ᱪᱮᱫ ᱟᱠᱚ ᱠᱟᱱᱟᱭ᱾ ᱞᱟᱦᱟᱛᱮ ᱦᱟᱹᱱᱠᱩᱴᱟᱜ ᱠᱚᱲᱟᱭ ᱠᱳᱪᱤᱝ ᱠᱮᱫ ᱠᱚᱣᱟ, ᱱᱤᱛᱚᱜ ᱫᱚ ᱱᱩᱠᱩᱴᱟᱜ ᱟᱹᱰᱤ ᱩᱛᱟᱹᱨ ᱠᱷᱤᱞᱟᱲᱤ ᱢᱮᱱᱟᱜ ᱠᱚᱣᱟ ᱢᱤᱫ ᱴᱟᱺᱰᱤ ᱨᱮᱜᱮ᱾ ᱦᱩᱭ ᱫᱟᱲᱮᱭᱟᱜᱼᱟ ᱯᱟᱥᱮᱡ ᱟᱵᱚ ᱟᱰᱮ ᱯᱟᱥᱮ ᱨᱮᱦᱚᱸ ᱢᱤᱢᱤᱫ ᱯᱚᱧᱪᱟᱭᱮᱛ ᱨᱮ ᱱᱚᱝᱠᱟᱱᱟᱜ ᱜᱨᱟᱣᱩᱱᱰ ᱛᱟᱦᱮᱱ ᱠᱷᱟᱡ, ᱱᱚᱝᱠᱟᱱ ᱜᱨᱟᱣᱩᱱᱰ ᱛᱟᱦᱮᱱ ᱠᱷᱟᱡ ᱟᱨ ᱱᱚᱝᱠᱟ ᱠᱳᱪᱤᱝ ᱨᱮᱭᱟᱜ ᱵᱮᱵᱚᱥᱛᱷᱟ ᱛᱟᱦᱮᱱ ᱠᱷᱟᱡ ᱯᱟᱥᱮᱡ ᱟᱵᱚᱨᱮᱱ ᱠᱷᱤᱞᱟᱲᱤ ᱦᱚᱸ ᱱᱮᱥᱱᱟᱞ, ᱤᱱᱴᱟᱨᱱᱮᱥᱱᱟᱞ ᱦᱟᱹᱵᱤᱡ ᱠᱚ ᱥᱮᱴᱮᱨ ᱫᱟᱲᱮᱭᱟᱜᱼᱟ᱾ ᱢᱮᱱᱠᱷᱟᱱ ᱛᱤᱱᱟᱹᱜ ᱦᱚᱲ ᱯᱮ ᱠᱩᱥᱤᱭᱟᱜ ᱠᱟᱱᱟ, ᱛᱤᱱᱟᱹᱜ ᱯᱷᱩᱴᱵᱚᱞ ᱞᱟᱵᱷᱟᱨ ᱠᱟᱱᱟ ᱯᱮ, ᱛᱤᱱᱟᱹᱜ ᱦᱚᱲ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱛᱟᱵᱚᱱ ᱯᱮ᱾ ᱟᱨ ᱡᱟᱦᱟᱸᱭ ᱯᱮ ᱱᱟᱣᱟ ᱜᱮᱭᱟ ᱱᱟᱦᱟᱜ ᱪᱮᱱᱮᱞ ᱨᱮ, ᱥᱟᱵᱥᱠᱨᱟᱭᱤᱵ ᱫᱚ ᱫᱟᱭᱟ ᱠᱟᱛᱮ ᱟᱞᱚ ᱯᱮ ᱦᱤᱲᱤᱧ ᱛᱟᱵᱚᱱᱟ᱾ ᱥᱮ ᱱᱚᱝᱠᱟ ᱜᱮ ᱟᱨᱦᱚᱸ ᱢᱚᱡᱽ ᱢᱚᱡᱽ ᱵᱷᱤᱰᱤᱭᱳ ᱟᱯᱮ ᱦᱟᱹᱵᱤᱡ ᱤᱧ ᱥᱮᱴᱮᱨ ᱫᱟᱲᱮᱭᱟᱜ, ᱡᱟᱦᱟᱸᱛᱮ ᱟᱵᱚ ᱯᱷᱩᱴᱵᱚᱞ ᱞᱟᱭᱤᱱ ᱨᱮ ᱧᱮᱧᱮᱞ ᱠᱟᱱ ᱠᱚᱲᱟ ᱠᱚ ᱠᱚ ᱞᱟᱦᱟ ᱫᱟᱲᱮᱭᱟᱜ᱾ ᱢᱮᱱᱠᱷᱟᱱ ᱟᱹᱰᱤ ᱟᱹᱰᱤ ᱥᱟᱨᱦᱟᱣ, ᱥᱟᱱᱟᱢ ᱠᱚ ᱡᱚᱦᱟᱨ ᱜᱮ᱾